ᱞᱟᱦᱟᱨᱮ ᱜᱩᱨᱩ ᱜᱚᱢᱠᱮ ᱛᱤᱠᱤᱱᱟᱜ ᱡᱟᱸᱜᱟ ᱯᱚᱨᱟᱭᱱᱤ ᱨᱮ ᱤᱧᱟᱹᱜ ᱜᱚᱰ ᱪᱟᱞ ᱠᱟᱛᱮ ᱥᱟᱨᱱᱟ ᱫᱷᱚᱨᱚᱢ ᱦᱤᱛᱞᱟᱹᱭ ᱢᱟᱨᱟᱝ ᱵᱩᱨᱩ ᱦᱤᱨᱞᱟᱹ᱾ ᱛᱮᱦᱮᱧᱟᱜ ᱡᱷᱟᱲᱠᱷᱚᱸᱰ ᱯᱚᱱᱚᱛ ᱥᱟᱶᱛᱟ ᱥᱮᱪᱮᱫ ᱞᱟᱠᱪᱟᱨ ᱥᱮᱢᱞᱮᱫ ᱨᱮᱱᱟᱜ ᱡᱟᱦᱟᱸ ᱫᱩᱯᱲᱩᱵ ᱨᱮ ᱢᱟᱹᱱ ᱢᱟᱹᱪᱤ ᱨᱮᱠᱚ ᱡᱟᱭᱜᱟ ᱠᱚ ᱦᱟᱢᱮᱴ ᱞᱟᱜ ᱥᱮᱢᱞᱮᱫ ᱨᱤᱱᱤᱡ ᱯᱟᱨᱥᱮᱛ ᱥᱩᱵᱷᱟᱥ ᱢᱟᱱᱰᱤ ᱟᱨ ᱢᱟᱹᱱ ᱢᱟᱹᱪᱤ ᱨᱮᱠᱤᱱ ᱦᱟᱢᱮᱴ ᱞᱟᱜ ᱥᱟᱞᱠᱷᱩ ᱢᱩᱨᱢᱩ, ᱵᱟᱵᱞᱤ ᱥᱚᱨᱮᱱ, ᱥᱩᱨᱮᱱᱫᱨᱚᱱᱟᱛᱷ ᱴᱩᱰᱩ, ᱢᱟᱬᱛᱮ ᱥᱩᱛᱨᱮᱛ ᱥᱚᱝᱠᱚᱨ ᱥᱚᱨᱮᱱ, ᱨᱟᱢᱪᱚᱸᱫᱽᱨᱚ ᱦᱮᱢᱵᱨᱚᱢ, ᱵᱤᱠᱚᱞ ᱵᱮᱥᱨᱟ ᱟᱨ ᱪᱮᱭᱟᱨᱯᱟᱨᱥᱚᱱ ᱡᱤᱛᱨᱟᱹᱭ ᱢᱩᱨᱢᱩ ᱟᱨ ᱟᱭᱢᱟ ᱡᱟᱭᱜᱟ ᱠᱷᱚᱱ ᱱᱚᱣᱟ ᱡᱷᱟᱲᱠᱷᱚᱸᱰ ᱯᱚᱱᱚᱛ ᱨᱮᱱ ᱟᱹᱰᱤᱜᱟᱱ ᱦᱚᱲ ᱫᱚᱠᱚ ᱨᱩᱣᱟᱹᱲ ᱮᱱᱟ᱾ ᱩᱱᱠᱩ ᱠᱚᱦᱚᱸ ᱟᱨ ᱟᱯᱮ ᱱᱤᱛᱚᱜ ᱡᱟᱦᱟᱸᱭ ᱠᱚ ᱢᱮᱱᱟᱜ ᱟᱠᱟᱫ ᱯᱮ, ᱡᱟᱦᱟᱸᱭ ᱠᱚ ᱤᱧ ᱠᱷᱚᱱ ᱯᱮ ᱥᱮᱬᱟ, ᱟᱯᱮ ᱴᱷᱮᱱ ᱤᱧᱟᱹᱜ ᱞᱟᱥᱟᱲᱦᱮᱫ ᱜᱚᱰ ᱡᱚᱦᱟᱨ, ᱟᱨ ᱡᱟᱦᱟᱸᱭ ᱠᱚᱯᱮ ᱦᱩᱰᱤᱧᱟ, ᱩᱱᱠᱩ ᱤᱧᱟᱹᱜ ᱫᱩᱞᱟᱹᱲ ᱛᱷᱩᱢ᱾ ᱦᱳᱭ, ᱛᱮᱦᱮᱧ ᱟᱹᱰᱤ ᱨᱟᱹᱥᱠᱟᱹ ᱨᱮᱱᱟᱜ ᱫᱤᱱ ᱠᱟᱱᱟ ᱡᱮ ᱡᱷᱟᱲᱠᱷᱚᱸᱰ ᱯᱚᱱᱚᱛ ᱨᱮ ᱥᱮᱢᱞᱮᱫ ᱨᱮᱱᱟᱜ ᱟᱹᱱ ᱟᱹᱨᱤ ᱵᱚᱱ ᱟᱹᱨᱩ ᱯᱷᱮᱨᱟᱣ ᱠᱮᱜᱼᱟ᱾ ᱱᱤᱛᱚᱜ ᱞᱮᱠᱟᱱ ᱡᱩᱜᱽ ᱨᱮ ᱪᱮᱫ ᱞᱮᱠᱟ ᱵᱚᱱ ᱛᱟᱲᱟᱢ ᱞᱮᱠᱷᱟᱱ, ᱪᱮᱫ ᱞᱮᱠᱟ ᱵᱚᱱ ᱠᱚᱞᱥᱟ ᱞᱮᱠᱷᱟᱱ ᱞᱮᱣᱰᱷᱟ ᱛᱤᱭᱳᱜ ᱫᱟᱲᱮᱭᱟᱜᱼᱟ ᱵᱚᱱ ᱟᱨ ᱞᱟᱦᱟ ᱥᱮᱫ ᱵᱚᱱ ᱥᱮᱱ ᱫᱟᱲᱮᱭᱟᱜᱼᱟ᱾ ᱟᱫᱚ ᱱᱚᱰᱮᱧ ᱫᱩᱲᱩᱵ ᱠᱟᱱ ᱚᱠᱛᱚ ᱨᱮ ᱵᱤᱠᱚᱞ ᱵᱟᱹᱵᱩᱭ ᱢᱤᱛᱟᱹᱧ ᱠᱟᱱᱟ, ᱟᱹᱰᱤᱜᱟᱱ ᱦᱚᱲ ᱵᱟᱰᱟᱭ ᱥᱟᱱᱟ ᱟᱠᱟᱫ ᱠᱚᱣᱟ, ᱯᱟᱹᱨᱥᱤ ᱥᱤᱧ ᱪᱟᱸᱫᱚ ᱦᱚᱸᱵᱚᱱ ᱢᱮᱛᱟ ᱠᱤᱱ ᱠᱟᱱᱟ, ᱜᱩᱨᱩ ᱜᱚᱢᱠᱮ ᱦᱚᱸᱵᱚᱱ ᱢᱮᱛᱟ ᱠᱤᱱ ᱠᱟᱱᱟ, ᱯᱚᱱᱰᱤᱛ ᱨᱚᱜᱷᱩᱱᱟᱛᱷ ᱢᱩᱨᱢᱩ ᱦᱚᱸᱵᱚᱱ ᱢᱮᱛᱟ ᱠᱤᱱ ᱠᱟᱱᱟ, ᱚᱠᱚᱭ ᱫᱚ ᱚᱞ ᱜᱩᱨᱩ ᱦᱚᱸᱵᱚᱱ ᱢᱮᱛᱟ ᱠᱤᱱ ᱠᱟᱱᱟ᱾ ᱟᱫᱚ ᱱᱚᱣᱟ ᱠᱤᱱ ᱢᱮᱱᱮᱫ ᱛᱟᱦᱮᱸᱫ, ᱚᱲᱟᱜ ᱨᱤᱱᱤᱡ ᱦᱚᱲ ᱠᱟᱱᱟᱢ, ᱥᱮᱴᱮᱨ ᱟᱠᱟᱱᱟᱢ, ᱞᱟᱹᱭ ᱥᱟᱰᱮ ᱠᱟᱜ ᱠᱷᱟᱱ ᱫᱚᱢ ᱱᱟᱯᱟᱭᱚᱜᱼᱟ᱾ ᱚᱱᱟ ᱪᱮᱫ ᱵᱟᱝᱟ ᱡᱟᱱᱟᱢ ᱢᱟᱦᱟ ᱫᱚ ᱛᱟᱹᱠᱤᱱ ᱚᱠᱟ ᱵᱚᱱ ᱢᱟᱱᱟᱣᱟ? ᱟᱫᱚ ᱱᱚᱣᱟ ᱫᱚ ᱱᱤᱛᱟᱜ ᱯᱷᱮᱣᱱᱟ ᱠᱟᱛᱷᱟ ᱫᱚ ᱵᱟᱝ ᱠᱟᱱᱟ, ᱡᱟᱣ ᱦᱚᱸ ᱯᱷᱮᱣᱱᱟ ᱛᱟᱦᱮᱸ ᱠᱟᱱᱟ᱾ ᱟᱞᱮ ᱠᱟᱹᱡ ᱞᱮ ᱛᱟᱦᱮᱸ ᱠᱟᱱᱟ, ᱤᱧ ᱫᱚ ᱥᱴᱮᱱᱰᱟᱨᱰ 3 ᱨᱤᱧ ᱛᱟᱦᱮᱸ ᱠᱟᱱᱟ ᱩᱱ ᱡᱚᱦᱚᱜ, 1982 ᱯᱷᱮᱵᱽᱨᱩᱣᱟᱨᱤ 1 ᱨᱮ, ᱡᱟᱦᱟᱸ ᱟᱵᱚ ᱥᱟᱱᱛᱟᱲ ᱪᱟᱸᱫᱚ ᱞᱮᱠᱷᱟ ᱦᱤᱥᱟᱹᱵ ᱛᱮᱫᱚ ᱢᱟᱜᱽ ᱵᱚᱸᱜᱟ ᱢᱩᱞᱩᱜ ᱠᱷᱚᱱ 7 ᱟᱹᱢᱤ ᱦᱤᱞᱳᱜ ᱟᱹᱠᱤᱱ ᱪᱟᱸᱫᱚ ᱨᱮᱠᱤᱱ ᱢᱮᱥᱟ ᱨᱩᱣᱟᱹᱲ ᱞᱮᱱᱟ᱾ ᱚᱱᱟᱨᱮ ᱟᱹᱠᱤᱱ ᱛᱟᱦᱮᱸ ᱵᱤᱫᱟᱹᱞ ᱨᱮᱜᱮ ᱵᱟᱰᱟ ᱵᱮᱥᱨᱟ ᱟᱨ ᱱᱤᱛᱚᱜ ᱦᱚᱸ ᱢᱤᱫ ᱦᱚᱲ ᱡᱤᱣᱤᱫ ᱢᱮᱱᱟᱜ ᱠᱤᱱᱟ, ᱨᱟᱢᱪᱚᱸᱫᱽᱨᱚ ᱵᱟᱥᱠᱮ, ᱵᱤᱡᱮᱛᱟᱲᱟ ᱨᱮ᱾ ᱩᱱᱠᱩ ᱠᱚᱠᱚ ᱞᱟᱹᱭᱟ ᱡᱮ ᱟᱞᱮ ᱯᱟᱹᱨᱭᱟᱹ ᱡᱚᱠᱷᱚᱱ ᱞᱮ ᱫᱟᱬᱟᱱ ᱛᱟᱦᱮᱸᱫ ᱟᱹᱛᱩ ᱟᱹᱛᱩ ᱥᱮᱨᱮᱧ ᱟᱛᱮ ᱦᱚᱲ ᱞᱮ ᱵᱩᱡᱷᱟᱹᱣ ᱠᱚ ᱛᱟᱦᱮᱸᱫ, ᱟᱨ ᱯᱚᱛᱚᱵ ᱡᱟᱦᱟᱸ ᱵᱤᱫᱩ ᱪᱟᱸᱫᱟᱱ ᱯᱨᱮᱥ ᱠᱷᱚᱱ ᱪᱷᱟᱯᱟᱜ ᱛᱟᱦᱮᱸᱫ, ᱚᱞ ᱪᱮᱢᱮᱫ ᱟᱨ ᱞᱟᱠᱪᱟᱨ ᱥᱮᱨᱮᱧ ᱠᱚ ᱥᱮᱨᱮᱧ ᱛᱟᱦᱮᱸᱫ, ᱟᱨ ᱱᱤᱛ ᱦᱚᱸ ᱯᱮᱭᱟ ᱥᱮᱨᱮᱧ ᱢᱮᱱᱟᱜ ᱜᱮᱭᱟ, ᱚᱱᱟ ᱫᱚ ᱪᱷᱟᱯᱟ ᱵᱟᱨᱚᱱ ᱜᱮᱭᱟ᱾ ᱚᱱᱟ ᱥᱮᱨᱮᱧ ᱫᱚ ᱟᱞᱮ ᱦᱚᱸᱞᱮ ᱫᱚᱦᱚ ᱟᱠᱟᱫ ᱜᱮᱭᱟ᱾ ᱞᱟᱹᱠᱛᱤ ᱯᱟᱲᱟᱜ ᱠᱷᱟᱱ ᱚᱱᱟ ᱫᱚ ᱚᱞ ᱛᱮᱫᱚ ᱵᱟᱝᱟ, ᱡᱟᱦᱟᱸ ᱟᱸᱡᱚᱢ ᱛᱮᱯᱮ ᱪᱮᱫ ᱫᱟᱲᱮᱭᱟᱜᱼᱟ, ᱪᱮᱫᱚᱜ ᱜᱮᱭᱟ᱾ ᱯᱮᱭᱟ ᱥᱮᱨᱮᱧ ᱢᱮᱱᱟᱜᱼᱟ, ᱢᱤᱫᱴᱤᱡ ᱡᱷᱟᱹᱨᱱᱤ ᱢᱮᱱᱟᱜᱼᱟ ᱟᱨ ᱵᱟᱨᱭᱟ ᱱᱮᱦᱚᱨ ᱢᱮᱱᱟᱜᱼᱟ᱾ ᱢᱤᱫᱴᱤᱡ ᱫᱚ ᱯᱟᱞᱮᱫ ᱯᱮ ᱟᱸᱡᱚᱢ ᱟᱠᱟᱫ ᱜᱮᱭᱟ, ᱞᱟᱥᱮᱨ ᱜᱮᱛᱟᱢ ᱫᱷᱚᱨᱢᱤ ᱞᱟᱥᱮᱨ ᱜᱮᱛᱟᱢ᱾ ᱪᱷᱟᱯᱟ ᱫᱚ ᱚᱠᱟ ᱨᱮᱦᱚᱸ ᱵᱟᱹᱱᱩᱜᱼᱟ᱾ ᱱᱚᱣᱟ ᱫᱚ ᱪᱷᱟᱯᱟ ᱟᱞᱮ ᱦᱚᱸ ᱢᱟᱱᱟ ᱟᱠᱟᱫᱟ, ᱪᱮᱫ ᱪᱚᱝ ᱢᱤᱫᱴᱤᱡ ᱫᱟᱲᱮ᱾ ᱟᱫᱚ ᱮᱥᱮᱠᱟ ᱨᱮᱠᱚ ᱫᱩᱲᱩᱵ ᱞᱮᱱ ᱡᱚᱦᱚᱜ, ᱨᱟᱭᱨᱚᱝᱯᱩᱨ ᱮᱥᱮᱠᱟ 1964 ᱨᱮ ᱡᱚᱠᱷᱚᱱ ᱵᱮᱨᱮᱫ ᱮᱱᱟ, ᱩᱱᱠᱤᱱ ᱫᱚ ᱛᱚᱦᱥᱤᱞᱫᱟᱨ ᱚᱯᱷᱤᱥ ᱨᱮᱠᱤᱱ ᱠᱟᱹᱢᱤ ᱛᱟᱦᱮᱸᱫ, ᱨᱟᱢᱪᱚᱸᱫᱽᱨᱚ ᱵᱟᱹᱵᱩ ᱛᱟᱹᱠᱤᱱ᱾ ᱱᱤᱛ ᱜᱮ ᱟᱵᱚ ᱡᱷᱟᱲᱠᱷᱚᱸᱰ ᱪᱟᱹᱠᱩᱞᱤᱭᱟᱹ ᱦᱮᱰ ᱚᱯᱷᱤᱥ ᱨᱮ ᱩᱢᱩᱞ ᱴᱷᱟᱶ ᱵᱚᱱ ᱠᱷᱚᱡᱚᱜ ᱠᱟᱱ ᱛᱟᱦᱮᱸᱫ, ᱩᱱ ᱚᱠᱛᱚ ᱨᱮ ᱚᱱᱠᱟ ᱜᱮ ᱨᱟᱭᱨᱚᱝᱯᱩᱨ ᱨᱮ ᱩᱢᱩᱞ ᱴᱷᱟᱶ ᱠᱚ ᱠᱷᱚᱡᱚᱜ ᱠᱟᱱ ᱵᱤᱫᱟᱹᱞ ᱨᱮ ᱛᱚᱦᱥᱤᱞᱫᱟᱨ ᱮ ᱢᱮᱱ ᱠᱮᱜᱼᱟ, "ᱱᱚᱰᱮ ᱫᱚ ᱡᱟᱭᱜᱟ ᱵᱟᱹᱱᱩᱜ ᱟᱱᱟ᱾" ᱮᱱᱠᱷᱟᱱ ᱱᱩᱠᱩ ᱪᱮᱫ ᱠᱚ ᱪᱮᱠᱟ ᱠᱮᱜᱼᱟ? ᱟᱡ ᱦᱚᱸ ᱛᱚᱦᱥᱤᱞᱫᱟᱨ ᱚᱯᱷᱤᱥ ᱨᱮ ᱠᱟᱹᱢᱤ ᱛᱟᱦᱮᱱᱟ᱾ ᱮᱱᱠᱷᱟᱱ ᱠᱟᱜᱚᱡᱽ ᱠᱚ ᱧᱮᱞ ᱵᱟᱲᱟ ᱠᱟᱛᱮ ᱱᱤᱛᱚᱜ ᱡᱟᱦᱟᱸ ᱨᱟᱭᱨᱚᱝᱯᱩᱨ ᱮᱥᱮᱠᱟ ᱢᱮᱱᱟᱜᱼᱟ, ᱚᱱᱟ ᱨᱮ ᱡᱟᱦᱟᱸ ᱜᱮ ᱵᱩᱨᱩ ᱠᱚ ᱛᱟᱦᱮᱸ ᱠᱟᱱᱟ, ᱯᱟᱭᱟ ᱞᱟᱴᱟ ᱠᱚ ᱛᱟᱦᱮᱸ ᱠᱟᱱᱟ, ᱢᱟᱜ ᱯᱷᱩᱨᱪᱟᱹ ᱠᱟᱛᱮ ᱚᱢᱚᱨᱤ ᱛᱮ ᱮᱴᱮᱫ ᱠᱚ ᱮᱦᱚᱵ ᱠᱮᱫᱟ᱾ ᱤᱱᱟᱹ ᱠᱷᱟᱱ ᱜᱮ ᱥᱚᱸᱜᱮ ᱩᱱᱤ ᱫᱟᱹᱲ ᱠᱟᱛᱮ ᱠᱚ ᱥᱮᱱ ᱮᱱᱟ, ᱪᱮᱫ ᱚᱠᱟ ᱨᱮ ᱵᱟᱝᱟ ᱟᱞᱮ ᱛᱮᱞᱮ ᱧᱟᱢ ᱟᱠᱟᱣᱟᱱᱟ᱾ ᱮᱱᱠᱷᱟᱱ ᱡᱟᱹᱱᱩᱢ ᱥᱟᱥᱟᱝ ᱠᱟᱴᱟ ᱠᱚᱫᱚ ᱠᱚ ᱜᱚᱨᱚ᱾ ᱛᱚ ᱟᱠᱚᱣᱟᱜ ᱡᱩᱢᱤᱫ ᱛᱟᱦᱮᱸ ᱠᱟᱱᱟ, ᱡᱚᱛᱚ ᱦᱚᱲ ᱠᱚ ᱠᱩᱨᱩᱢᱩᱴᱩᱭᱮᱱ ᱛᱮ ᱚᱱᱟ ᱡᱟᱭᱜᱟ ᱠᱚ ᱦᱟᱢᱮᱴ ᱫᱟᱲᱮᱭᱟᱜᱼᱟ᱾ ᱛᱮ ᱮᱥᱮᱠᱟ ᱠᱚ ᱵᱮᱨᱮᱫ ᱠᱮᱫᱟ᱾ ᱩᱱ ᱡᱚᱦᱚᱜ ᱟᱫᱚ ᱜᱩᱨᱩ ᱜᱚᱢᱠᱮ ᱠᱚ ᱠᱩᱞᱤᱭᱮ ᱠᱟᱱᱟ, ᱢᱮᱛᱟᱭ ᱠᱟᱱᱟ ᱠᱚ, "ᱟᱪᱪᱷᱟ, ᱚᱠᱚᱭ ᱫᱚ ᱢᱟᱨᱟᱝᱵᱟ, ᱚᱠᱚᱭ ᱫᱚ ᱦᱚᱯᱚᱱᱵᱟ, ᱚᱠᱚᱭ ᱫᱚ ᱦᱟᱲᱟᱢ?" ᱟᱫᱚ ᱠᱚ ᱢᱮᱛᱟᱭ ᱠᱟᱱᱟ, "ᱟᱞᱮ ᱢᱟ ᱟᱢᱟᱜ ᱡᱟᱱᱟᱢ ᱢᱟᱦᱟ ᱢᱟᱱᱟᱣ ᱥᱟᱱᱟᱭᱮᱫ ᱞᱮᱫᱚ᱾" ᱟᱫᱚ ᱜᱩᱨᱩ ᱜᱚᱢᱠᱮ ᱢᱮᱱ ᱠᱮᱜᱼᱟ, ᱢᱮᱱᱟ, "ᱢᱟᱱᱟᱣ ᱜᱮᱭᱟ ᱯᱮ?" ᱢᱮᱱᱟ, "ᱦᱳᱭ, ᱢᱟᱱᱟᱣ ᱜᱮᱭᱟᱞᱮ᱾" ᱛᱚ ᱢᱮᱱᱟ, "ᱢᱟᱱᱟᱣ ᱠᱷᱟᱱ ᱫᱚ ᱚᱠᱟ ᱞᱮ ᱢᱟᱱᱟᱣᱟ? 5/5/1905 ᱨᱮ ᱡᱟᱦᱟᱸ ᱥᱟᱨᱴᱤᱯᱷᱤᱠᱮᱴ ᱛᱟᱢ ᱢᱮᱱᱟᱜᱼᱟ, ᱚᱱᱟ ᱪᱮ ᱡᱟᱦᱟᱸ ᱠᱚ ᱞᱟᱹᱭᱟ ᱵᱟᱹᱭᱥᱟᱹᱠᱷ ᱠᱩᱱᱟᱹᱢᱤ?" ᱟᱫᱚᱭ ᱛᱷᱤᱨ ᱧᱚᱜ ᱮᱱᱛᱮ ᱞᱟᱸᱫᱟ ᱠᱮᱫ ᱛᱮ ᱟᱫᱚ ᱡᱚᱵᱟᱵᱮ ᱮᱢᱟᱫ ᱠᱚᱣᱟ, ᱢᱮᱱᱟ, "ᱡᱩᱫᱤ ᱯᱮ ᱢᱟᱱᱟᱣᱟ, ᱮᱱᱠᱷᱟᱱ ᱤᱧᱟᱹᱜ ᱠᱩᱥᱤ ᱫᱚ ᱪᱟᱸᱫᱚ ᱜᱮ ᱢᱟᱱᱟᱣ ᱯᱮ᱾" ᱱᱤᱛᱚᱜ ᱟᱞᱮ ᱠᱚᱦᱚᱸ ᱚᱱᱟ ᱠᱚᱥᱪᱮᱱ ᱠᱚ ᱠᱩᱞᱤ ᱞᱮᱭᱟ, ᱟᱨ ᱟᱞᱮ ᱚᱲᱟᱜ ᱨᱮᱦᱚᱸ ᱦᱤᱡᱩᱜ ᱯᱮ, ᱟᱞᱮ ᱫᱚ ᱵᱟᱹᱭᱥᱟᱹᱠᱷ ᱠᱩᱱᱟᱹᱢᱤ ᱞᱮ ᱢᱟᱱᱟᱣᱟ, 5/5 ᱫᱚ ᱟᱞᱮ ᱫᱚ ᱵᱟᱞᱮ ᱢᱟᱱᱟᱣᱟ᱾ ᱪᱮᱫ ᱞᱟᱹᱜᱤᱫ? ᱪᱮᱫ ᱞᱟᱹᱜᱤᱫ ᱵᱟᱞᱮ ᱢᱟᱱᱟᱣᱟ? ᱤᱧ ᱜᱚᱲᱚᱢ ᱦᱟᱲᱟᱢᱟᱜ ᱯᱮ ᱠᱩᱞᱤᱧ ᱠᱟᱱᱟ, ᱤᱧ ᱟᱢ ᱜᱚᱲᱚᱢ ᱦᱟᱲᱟᱢᱟᱜ ᱤᱧ ᱠᱩᱞᱤ ᱢᱮᱭᱟ, ᱟᱢ ᱜᱚᱲᱚᱢ ᱦᱟᱲᱟᱢᱟᱜ ᱡᱟᱱᱟᱢ ᱢᱟᱦᱟ ᱛᱤᱥ? ᱚᱠᱟ ᱛᱟᱹᱨᱤᱠᱷ ᱨᱮ ᱡᱟᱱᱟᱢ ᱞᱮᱱᱟ, ᱞᱟᱹᱭ ᱫᱟᱲᱮᱭᱟᱜᱼᱟ? ᱵᱟᱝ᱾ ᱛᱚ ᱥᱮᱫᱟᱭ ᱫᱚ ᱪᱮᱫ ᱞᱮᱠᱟ ᱮᱱᱠᱷᱟᱱ ᱠᱚ ᱞᱟᱹᱭ ᱞᱮᱜᱼᱟ? ᱢᱟᱥᱴᱚᱨ ᱠᱚ ᱦᱮᱡ ᱮᱱᱟ, ᱵᱟᱹᱭᱥᱟᱹᱠᱷ ᱵᱚᱸᱜᱟᱭ ᱡᱟᱱᱟᱢ ᱞᱮᱱᱟ, ᱯᱮᱭᱟ ᱥᱟᱠᱨᱟᱛ ᱮ ᱡᱚᱢ ᱟᱠᱟᱜᱼᱟ᱾ ᱤᱱᱟᱹ ᱜᱮ ᱪᱮ? ᱵᱟᱹᱭᱥᱟᱹᱠᱷ ᱵᱚᱸᱜᱟ ᱵᱟᱹᱵᱩ ᱠᱩᱱᱟᱹᱢᱤ ᱛᱟᱦᱮᱸ ᱠᱟᱱᱟ, ᱯᱮᱭᱟ ᱥᱟᱠᱨᱟᱛ ᱮ ᱡᱚᱢ ᱟᱠᱟᱫ, ᱢᱟ ᱦᱤᱥᱟᱹᱵ ᱢᱮ᱾ ᱮᱱᱠᱷᱟᱱ ᱩᱱ ᱡᱚᱦᱚᱜ ᱢᱟ ᱩᱲᱤᱭᱟᱹ, ᱟᱵᱚ ᱢᱟ ᱴᱷᱟᱨ ᱵᱷᱟᱥᱟ ᱠᱚ ᱢᱮᱛᱟ ᱵᱚᱱ ᱛᱟᱦᱮᱸᱫ᱾ ᱩᱲᱤᱥᱥᱟ ᱨᱮᱫᱚ ᱥᱟᱱᱛᱟᱲ ᱠᱚᱫᱚ ᱴᱷᱟᱨ ᱵᱷᱟᱥᱟ ᱠᱚ ᱢᱮᱛᱟ ᱵᱚᱱᱟ, ᱢᱟᱱᱮ ᱤᱥᱟᱨᱤᱠ ᱵᱷᱟᱥᱟ ᱡᱟᱦᱟᱸ ᱤᱝᱞᱤᱥ᱾ ᱢᱮᱱᱠᱷᱟᱱ ᱟᱵᱚᱣᱟᱜ ᱟᱲᱟᱝ ᱪᱮ ᱯᱟᱹᱨᱥᱤ ᱪᱮ ᱵᱷᱟᱥᱟ ᱩᱱᱟᱹᱜ ᱠᱤᱥᱟᱹᱬ, ᱟᱵᱚ ᱫᱚ ᱞᱩᱛᱩᱨ ᱛᱮᱦᱚᱸ ᱵᱚᱱ ᱧᱮᱧᱮᱞ ᱜᱮᱭᱟ᱾ ᱤᱧ ᱫᱟᱠᱟ ᱡᱚᱢᱤᱧ ᱫᱩᱲᱩᱵ ᱟᱠᱟᱱᱟ, ᱤᱧᱤᱡ ᱜᱤᱫᱽᱨᱟᱹᱭ ᱢᱮᱱᱟ, "ᱮ ᱵᱟ, ᱚᱠᱚᱭ ᱪᱚᱭ ᱦᱤᱡᱩᱜ ᱠᱟᱱᱟ?" ᱢᱮᱱᱮᱫ ᱫᱚ ᱦᱚᱲ ᱠᱟᱱ ᱜᱮᱭᱟᱭ᱾ ᱡᱩᱫᱤ ᱤᱧᱤᱡ ᱜᱤᱫᱽᱨᱟᱹᱭ ᱢᱮᱱᱟ, "ᱮ ᱵᱟ, ᱪᱤᱞᱤ ᱪᱚᱭ ᱦᱤᱡᱩᱜ ᱠᱟᱱᱟ?" ᱢᱮᱱᱮᱫ ᱫᱚ ᱦᱚᱲ ᱫᱚᱭ ᱵᱟᱝ ᱠᱟᱱᱟ, ᱥᱮᱛᱟ ᱪᱚ, ᱯᱩᱥᱤ ᱪᱚ, ᱰᱟᱹᱝᱨᱤ ᱪᱚ, ᱦᱟᱹᱛᱤ ᱪᱚ᱾ ᱛᱚ ᱩᱱᱟᱹᱜ ᱠᱤᱥᱟᱹᱬ ᱯᱟᱹᱨᱥᱤ ᱨᱮᱦᱚᱸ ᱟᱵᱚ ᱫᱚ ᱴᱷᱟᱨ ᱵᱷᱟᱥᱟ ᱠᱚ